ᱡᱚᱦᱟᱨ ᱜᱮ, ᱤᱧ ᱥᱩᱱᱫᱚᱨ ᱢᱳᱦᱚᱱ᱾ ᱥᱳᱥᱟᱞ ᱢᱤᱰᱤᱭᱟ ᱨᱮ ᱛᱤᱱᱟᱹᱜ ᱜᱟᱱ ᱦᱚᱲᱟᱜ ᱠᱟᱨᱥᱟᱫᱤ, ᱵᱟᱠᱷᱟᱱ ᱢᱮᱱᱢᱮ ᱠᱟᱹᱢᱤ, ᱵᱟᱝ ᱠᱟᱹᱨᱫᱷᱟᱹᱱᱤ, ᱡᱟᱦᱟᱱᱟᱜ ᱜᱮᱵᱚᱱ ᱞᱟᱹᱭ ᱠᱮᱫ, ᱚᱱᱟ ᱵᱷᱟᱭᱨᱟᱞᱚᱜ ᱠᱟᱱᱟ ᱟᱹᱰᱤ ᱥᱚᱠᱛᱚ᱾ ᱟᱠᱚ ᱠᱷᱚᱱ ᱢᱟᱹᱫᱽ ᱨᱮ ᱚᱠᱚᱭ ᱠᱚᱪᱚᱝ ᱱᱟᱦᱟᱜ ᱵᱟᱠᱚ ᱠᱩᱥᱤᱜ ᱠᱟᱱ ᱜᱮᱭᱟ ᱡᱮ ᱟᱞᱮᱭᱟᱜ ᱱᱚᱝᱠᱟ ᱵᱷᱟᱭᱨᱟᱞᱚᱜ ᱠᱟᱱᱟ, ᱵᱟᱝ ᱱᱟᱯᱟᱭᱚᱜ ᱠᱟᱱᱟ᱾ ᱟᱨ ᱢᱤᱫ ᱦᱚᱲ ᱫᱚᱭ ᱢᱮᱱᱟ, "ᱤᱧ ᱫᱚ ᱩᱱᱤ ᱫᱚᱧ ᱵᱟᱝ ᱠᱟᱱᱟ᱾" ᱢᱟᱱᱮ ᱛᱤᱱᱟᱹᱜ ᱜᱟᱱ ᱟᱵᱚᱣᱟᱜ ᱤᱱᱰᱟᱥᱴᱨᱤ ᱨᱮᱱ ᱥᱮᱞᱤᱵᱨᱤᱴᱤ ᱠᱚ, ᱢᱮᱱᱢᱮ ᱠᱟᱛᱷᱟ ᱨᱮ, ᱟᱵᱚ ᱡᱟᱹᱛ ᱨᱮᱱ ᱠᱩᱲᱤ ᱜᱤᱫᱽᱨᱟᱹ ᱠᱟᱱᱟ ᱠᱚ, ᱜᱚᱨᱚᱵᱽ ᱵᱩᱡᱷᱟᱹᱜᱼᱟ᱾ ᱟᱹᱰᱤ ᱞᱟᱯᱷᱟᱝ ᱛᱮᱠᱚ ᱨᱟᱠᱟᱵ ᱟᱠᱟᱱᱟ ᱮᱠᱴᱤᱝ ᱨᱮ, ᱵᱟᱝ ᱯᱷᱤᱞᱢ ᱫᱩᱱᱤᱭᱟᱹ ᱨᱮ, ᱵᱟᱝ ᱟᱞᱵᱟᱢ ᱫᱩᱱᱤᱭᱟᱹ ᱨᱮ᱾ ᱟᱵᱚᱨᱮᱱ ᱮᱠᱴᱚᱨ ᱠᱟᱱᱟ ᱠᱚ, ᱟᱵᱚᱨᱮᱱ ᱢᱟᱱᱮ ᱡᱷᱤᱞᱤᱢᱤᱞᱤ ᱫᱩᱱᱤᱭᱟᱹ ᱨᱮᱱ ᱢᱤᱢᱤᱫᱴᱟᱝ ᱤᱯᱤᱞ ᱠᱟᱱᱟ ᱠᱚ᱾ ᱢᱮᱱᱠᱷᱟᱱ ᱵᱷᱩᱞ ᱚᱱᱵᱷᱩᱞ ᱛᱮ, ᱦᱮᱲᱟ ᱚᱱᱦᱮᱲᱟ ᱛᱮ ᱚᱱᱠᱟᱱ ᱠᱟᱹᱨᱫᱷᱟᱹᱱᱤ ᱠᱚ ᱠᱟᱹᱨᱫᱷᱟᱹᱱᱤ ᱠᱟᱫᱟ, ᱥᱚᱠᱛᱚ ᱠᱚ ᱵᱷᱟᱭᱨᱟᱞᱚᱜ ᱠᱟᱱᱟ᱾ ᱚᱱᱮ ᱯᱮ ᱧᱮᱞᱮᱫ ᱜᱮ ᱛᱟᱵᱚᱱᱟ᱾ ᱚᱱᱮ ᱚᱱᱠᱟ ᱠᱟᱛᱷᱟ ᱜᱮ, ᱡᱚᱛᱚ ᱡᱤᱱᱤᱥ ᱨᱮᱜᱮ, ᱡᱚᱛᱚ ᱦᱚᱲ ᱜᱮ ᱡᱟᱦᱟᱱᱟᱜ ᱮᱢ ᱠᱟᱹᱢᱤᱭᱟᱢ, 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 ᱠᱟᱹᱢᱤ ᱠᱟᱹᱢᱤ ᱛᱮ ᱪᱮᱫ ᱪᱚᱢ ᱦᱩᱲᱟᱹᱜ ᱞᱮᱠᱷᱟᱱ, ᱟᱫᱚ ᱚᱱᱟ ᱦᱩᱲᱟᱹᱜ ᱜᱮ ᱡᱤᱵᱚᱱ ᱵᱷᱳᱨ ᱟᱢᱮ ᱜᱚᱭᱟᱜ ᱢᱮᱭᱟ᱾ ᱟᱨ ᱚᱱᱟ ᱞᱚᱴᱚᱢ ᱞᱟᱹᱜᱤᱫ ᱛᱮ ᱟᱨ ᱢᱤᱫᱴᱟᱝ ᱵᱷᱩᱞ ᱦᱩᱭᱟᱢᱟ, ᱟᱨᱦᱚᱸ ᱛᱤᱱᱟᱹᱜ ᱜᱟᱱ ᱪᱚᱝ ᱵᱷᱩᱞ ᱦᱩᱭᱟᱢᱟ᱾ ᱥᱚᱛᱚᱨᱠᱚᱛᱟ ᱛᱟᱦᱮᱱ ᱞᱟᱹᱠᱛᱤ ᱠᱟᱱᱟ, ᱦᱩᱸᱥᱤᱭᱟᱹᱨ ᱦᱩᱸᱥᱤᱭᱟᱹᱨ ᱛᱟᱦᱮᱱ ᱞᱟᱹᱠᱛᱤ ᱠᱟᱱᱟ᱾ ᱚᱠᱚᱭ ᱫᱚ ᱥᱮᱨᱮᱧ ᱛᱮᱜᱮ ᱟᱡᱟᱜ ᱡᱤᱣᱤ ᱛᱟᱭ ᱠᱷᱮᱢᱟᱜ ᱠᱟᱱᱟ, ᱥᱮᱨᱮᱧ ᱛᱮᱜᱮ ᱟᱡᱟᱜ ᱪᱩᱞᱦᱟᱹ ᱡᱩᱞᱩᱜ ᱠᱟᱱᱟ, ᱥᱮᱨᱮᱧ ᱛᱮᱜᱮ ᱟᱡᱟᱜ ᱞᱟᱡ ᱫᱟᱠᱟ ᱵᱤᱜ ᱠᱟᱱᱟ, ᱥᱮᱨᱮᱧ ᱛᱮᱜᱮ ᱟᱡᱟᱜ ᱯᱟᱹᱠᱤᱴ ᱯᱮᱨᱮᱡᱚᱜ ᱠᱟᱱᱟ, ᱥᱮᱨᱮᱧ ᱛᱮᱜᱮ ᱟᱡᱟᱜ ᱞᱟᱭᱤᱯᱷ ᱥᱴᱟᱭᱤᱞ ᱢᱮᱱᱴᱮᱱᱚᱜ ᱠᱟᱱᱟ᱾ ᱚᱱᱠᱟᱜᱮ ᱚᱠᱚᱭ ᱠᱚᱫᱚ ᱥᱮᱨᱮᱧ ᱛᱮ, ᱚᱠᱚᱭ ᱠᱚᱫᱚ ᱮᱠᱴᱤᱝ ᱛᱮ, ᱟᱨ ᱚᱠᱚᱭ ᱠᱚᱫᱚ ᱥᱮᱨᱮᱧ ᱚᱞ ᱛᱮ, ᱚᱠᱚᱭ ᱠᱚᱫᱚ ᱰᱟᱭᱨᱮᱠᱥᱚᱱ ᱛᱮ, ᱰᱟᱭᱨᱮᱠᱴᱚᱨ ᱠᱟᱹᱢᱤ ᱛᱮ, ᱟᱨ ᱚᱠᱚᱭ ᱠᱚᱫᱚ ᱢᱮᱠᱟᱯ ᱢᱮᱱ ᱠᱟᱹᱢᱤ ᱛᱮ, ᱟᱨ ᱚᱠᱚᱭ ᱠᱚᱫᱚ ᱥᱯᱚᱴ ᱵᱚᱭ ᱠᱟᱹᱢᱤ ᱛᱮ, ᱞᱮᱠᱟᱱ ᱞᱮᱠᱟᱱ ᱠᱟᱹᱢᱤ ᱠᱟᱹᱨᱫᱷᱟᱹᱱᱤ ᱛᱮ ᱟᱵᱚᱣᱟᱜ ᱪᱩᱞᱦᱟᱹ ᱡᱩᱞᱩᱜ ᱠᱟᱱ ᱛᱟᱵᱚᱱᱟ᱾ ᱚᱠᱚᱭ ᱠᱚᱫᱚ ᱯᱨᱚᱰᱭᱩᱥᱚᱨ ᱞᱮᱠᱟᱛᱮ ᱡᱟᱦᱟᱸᱭ ᱱᱟᱦᱟᱜ ᱯᱩᱭᱥᱟᱹ ᱠᱚ ᱠᱷᱚᱨᱪᱚᱭᱮᱫᱼᱟ ᱟᱨ ᱵᱟᱥ ᱱᱚᱣᱟ ᱥᱳᱥᱟᱞ ᱢᱤᱰᱤᱭᱟ ᱠᱟᱹᱢᱤ ᱨᱮᱠᱚ ᱞᱟᱜᱟᱣᱮᱫᱼᱟ, ᱥᱳᱥᱟᱞ ᱢᱤᱰᱤᱭᱟ ᱟᱨ ᱵᱟᱝ ᱱᱚᱣᱟ ᱯᱷᱤᱞᱢ ᱫᱩᱱᱤᱭᱟᱹ ᱨᱮᱠᱚ ᱞᱟᱜᱟᱣᱮᱫᱼᱟ, ᱮᱱᱴᱟᱨᱴᱮᱱᱢᱮᱱᱴ ᱫᱩᱱᱤᱭᱟᱹ ᱨᱮᱠᱚ ᱞᱟᱜᱟᱣᱮᱫᱼᱟ᱾ ᱛᱤᱱᱟᱹᱜ ᱜᱟᱱ ᱠᱟᱹᱢᱤ ᱪᱚᱝ ᱟᱵᱚᱣᱟᱜ ᱨᱤᱦᱤᱴ ᱵᱟᱹᱱᱩᱜᱼᱟ, ᱛᱤᱱᱟᱹᱜ ᱜᱟᱱ ᱠᱟᱹᱢᱤ ᱪᱚᱝ ᱠᱟᱹᱢᱤ ᱠᱟᱹᱢᱤ ᱛᱮᱵᱚᱱ ᱦᱩᱲᱟᱹᱜᱮᱜᱼᱟ, ᱛᱤᱱᱟᱹᱜ ᱜᱟᱱ ᱠᱟᱹᱢᱤ ᱪᱚᱝ ᱟᱵᱚ ᱵᱟᱵᱚ ᱜᱟᱱᱮᱜᱼᱟ᱾ ᱪᱮᱫ ᱵᱟᱵᱚᱱ ᱜᱟᱱᱮᱜᱼᱟ? ᱠᱟᱹᱢᱤ ᱵᱟᱵᱚᱱ ᱜᱟᱱᱮᱜᱼᱟ, ᱛᱟᱨᱟ ᱠᱚᱫᱚ ᱵᱮᱵᱷᱟᱨ ᱵᱟᱵᱚᱱ ᱜᱟᱱᱮᱜᱼᱟ, ᱛᱟᱨᱟ ᱠᱚᱫᱚ ᱚᱱᱟ ᱪᱮᱛᱟᱱ ᱨᱮ, ᱚᱱᱟ ᱠᱟᱹᱢᱤ ᱪᱮᱛᱟᱱ ᱨᱮ ᱟᱺᱜᱤᱵᱷᱟᱨ ᱵᱟᱵᱚᱱ ᱜᱟᱱᱮᱜᱼᱟ, ᱚᱱᱟ ᱪᱤᱠᱟᱹ ᱵᱚᱱ ᱞᱮᱵᱲᱮᱡᱚᱜ ᱠᱟᱱᱟ᱾ ᱚᱱᱟ ᱠᱷᱟᱹᱛᱤᱨ ᱛᱮᱜᱮ ᱛᱚ ᱟᱵᱚ ᱥᱟᱱᱛᱟᱲ ᱨᱮᱱ ᱵᱟᱠᱷᱟᱱ ᱟᱹᱫᱤᱵᱟᱹᱥᱤ ᱨᱮᱱ ᱵᱤᱡᱽᱱᱮᱥᱢᱮᱱ ᱦᱩᱭᱮᱱᱟ, ᱯᱷᱤᱞᱢ ᱫᱩᱱᱤᱭᱟᱹ ᱦᱩᱭᱮᱱᱟ, ᱟᱨ ᱵᱟᱠᱷᱟᱱ ᱜᱟᱹᱰᱤ ᱵᱤᱡᱽᱱᱮᱥᱢᱮᱱ ᱱᱟᱦᱟᱜ ᱡᱚ ᱞᱟᱭᱤᱱ ᱨᱮᱠᱚ ᱞᱟᱜᱟᱣᱮᱜᱼᱟ, ᱩᱱᱠᱩ ᱦᱩᱭᱮᱱᱟ, ᱫᱚᱠᱟᱱ ᱵᱟᱡᱟᱨ ᱦᱩᱭᱮᱱᱟ, ᱞᱟᱥᱴᱤᱝ ᱵᱟᱹᱱᱩᱜ ᱛᱟᱵᱚᱱᱟ᱾ ᱚᱱᱟ ᱦᱩᱭᱱᱟ ᱠᱟᱛᱷᱟ᱾ ᱛᱚ ᱚᱱᱮ ᱚᱱᱟ ᱞᱟᱥᱴᱤᱝ ᱵᱟᱹᱱᱩᱜᱼᱟ, ᱠᱟᱨᱚᱱ ᱫᱚ ᱟᱵᱚᱣᱟᱜ ᱚᱱᱦᱮᱲᱟ ᱡᱳᱨ ᱛᱮᱜᱮ ᱚᱱᱠᱟ ᱦᱩᱭ ᱟᱠᱟᱱᱟ᱾ ᱮᱱᱠᱷᱟᱱ ᱨᱟᱹᱥᱠᱟᱹ ᱨᱚᱪᱚᱫᱚᱜᱼᱟ, ᱢᱤᱫ ᱦᱚᱲᱟᱜ ᱟᱜᱟᱢ ᱥᱮᱫ ᱛᱟᱭᱚᱢ ᱵᱟᱭ ᱞᱟᱦᱟ ᱫᱟᱲᱮᱭᱟᱜᱼᱟ᱾ ᱢᱤᱫ ᱦᱚᱲ ᱚᱱᱠᱟᱜᱮ ᱮᱠᱴᱤᱝ ᱮᱠᱴᱤᱝ ᱛᱮ, ᱵᱟᱠᱷᱟᱱ ᱥᱮᱨᱮᱧ ᱥᱮᱨᱮᱧ ᱛᱮ, ᱵᱟᱠᱷᱟᱱ ᱟᱨᱦᱚᱸ ᱪᱮᱫ ᱚᱱᱠᱟᱱ ᱠᱟᱹᱢᱤ ᱠᱟᱹᱢᱤ ᱛᱮ ᱤᱡᱽᱡᱚᱛ ᱠᱚ ᱠᱟᱢᱟᱣᱟ, ᱤᱡᱽᱡᱚᱛ ᱵᱚᱱ ᱠᱟᱢᱟᱣᱟ ᱟᱨ ᱯᱩᱭᱥᱟᱹ ᱴᱟᱠᱟ ᱵᱚᱱ ᱠᱟᱢᱟᱣᱟ᱾ ᱟᱵᱚ ᱛᱟᱞᱟᱨᱮ, ᱟᱵᱚ ᱥᱟᱶᱦᱮᱫ ᱛᱟᱞᱟᱨᱮ, ᱥᱟᱶᱛᱟ ᱛᱟᱞᱟᱨᱮ ᱟᱵᱚᱣᱟᱜ ᱢᱤᱫ ᱞᱮᱠᱟᱱ ᱩᱯᱨᱩᱢ ᱵᱚᱱ ᱧᱟᱢᱟ᱾ ᱢᱮᱱᱠᱷᱟᱱ ᱚᱱᱟ ᱩᱯᱨᱩᱢ ᱛᱤᱱᱟᱹᱜ ᱜᱟᱱ ᱠᱟᱹᱢᱤ ᱠᱚᱵᱚᱱ ᱦᱩᱲᱟᱹᱜ ᱞᱮᱠᱷᱟᱱ ᱚᱱᱟ ᱩᱯᱨᱩᱢ ᱟᱹᱰᱤ ᱞᱚᱜᱚᱱᱮ ᱟᱲᱟᱜ ᱜᱤᱰᱤ ᱠᱟᱵᱚᱱᱟ᱾ ᱛᱟᱭᱚᱢ ᱩᱭᱦᱟᱹᱨ ᱦᱚᱢᱚᱨ ᱨᱮᱜᱮ ᱵᱚᱱ ᱛᱟᱦᱮᱱᱟ᱾ ᱛᱚ ᱩᱱᱠᱩ ᱠᱩᱲᱤ ᱜᱤᱫᱽᱨᱟᱹ ᱯᱮ ᱦᱚᱲ ᱵᱟᱝ ᱫᱚ ᱱᱤᱥᱟᱹ ᱛᱮ, ᱵᱟᱝ ᱫᱚ ᱵᱩᱞ ᱛᱮ, ᱵᱟᱝ ᱫᱚ ᱟᱹᱸᱫᱷᱲᱤ ᱛᱮ, ᱵᱟᱝ ᱫᱚ ᱠᱩᱝᱠᱤ ᱛᱮ, ᱵᱟᱝ ᱫᱚ ᱯᱟᱹᱜᱽᱞᱤ ᱛᱮ, ᱵᱟᱝ ᱫᱚ ᱪᱮᱫ ᱛᱮ, ᱪᱮᱫ ᱨᱟᱹᱥᱠᱟᱹ ᱛᱮ, ᱚᱱᱟ ᱢᱟ ᱱᱟᱦᱟᱜ ᱵᱟᱵᱚ ᱞᱟᱹᱭ ᱫᱟᱲᱮᱭᱟᱜᱼᱟ᱾ ᱩᱱᱠᱩ ᱚᱱᱟ ᱱᱟᱥᱮ ᱱᱟᱥᱮ ᱦᱩᱰᱤᱧ ᱫᱷᱟᱨᱟ ᱠᱚ ᱠᱟᱹᱢᱤ ᱠᱮᱜᱼᱟ, ᱟᱹᱰᱤ ᱥᱚᱠᱛᱚ ᱠᱚ ᱵᱷᱟᱭᱨᱟᱞ ᱮᱱᱟ, ᱟᱹᱰᱤ ᱦᱚᱲ ᱠᱚ ᱞᱟᱸᱫᱟ ᱵᱚᱛᱚᱡᱟᱫ ᱠᱚᱣᱟ᱾ ᱱᱤᱛᱚᱜ ᱦᱚᱸ ᱚᱱᱟ ᱪᱟᱹᱞᱩ ᱟᱠᱟᱱ ᱜᱮᱭᱟ᱾ ᱪᱤᱠᱟᱹᱭᱟᱢ? ᱟᱫᱚ ᱱᱚᱣᱟ ᱢᱮᱱ ᱨᱮᱭᱟᱜ ᱠᱟᱨᱚᱱ ᱫᱚ ᱤᱧᱟᱹᱜ ᱫᱚ ᱱᱚᱣᱟ ᱜᱮ ᱠᱟᱱᱟ, ᱡᱟᱦᱟᱸᱭ ᱠᱚ ᱛᱟᱵᱚᱱ ᱱᱚᱣᱟ ᱥᱳᱥᱟᱞ ᱢᱤᱰᱤᱭᱟ ᱨᱮᱵᱚᱱ ᱠᱟᱹᱢᱤ ᱠᱟᱱ, ᱛᱤᱱᱟᱹᱜ ᱜᱟᱱ ᱡᱤᱱᱤᱥ ᱨᱮ ᱪᱚᱝ ᱟᱹᱰᱤ ᱦᱩᱸᱥᱤᱭᱟᱹᱨ ᱦᱩᱸᱥᱤᱭᱟᱹᱨ ᱠᱟᱹᱢᱤ ᱦᱩᱭ ᱟᱵᱚᱱᱟ, ᱵᱤᱛᱟᱹ ᱠᱟᱛᱮ ᱛᱟᱲᱟᱢ ᱦᱩᱭ ᱟᱵᱚᱱᱟ, ᱩᱭᱦᱟᱹᱨ ᱟᱹᱪᱩᱨ ᱠᱟᱛᱮ ᱨᱚᱲ ᱦᱩᱭ ᱟᱵᱚᱱᱟ᱾ ᱵᱟᱝᱠᱷᱟᱱ ᱠᱟᱹᱴᱤᱡ ᱪᱩᱞᱩᱝ ᱠᱟᱛᱷᱟ ᱨᱮᱜᱮ ᱟᱹᱰᱤᱜᱟᱱ ᱯᱨᱚᱵᱞᱮᱢ ᱦᱩᱭᱩᱜᱼᱟ᱾ ᱴᱷᱤᱠ ᱜᱮᱭᱟ, ᱢᱟ ᱱᱚᱣᱟ ᱜᱮ ᱛᱟᱵᱚᱱ, ᱟᱯᱮ ᱪᱮᱛᱟᱱ ᱨᱮ ᱪᱮᱫ ᱵᱤᱪᱟᱹᱨ ᱛᱟᱦᱮᱱ ᱠᱟᱱᱟ, ᱪᱮᱫ ᱯᱮ ᱩᱭᱦᱟᱹᱨᱮᱫ ᱛᱟᱵᱚᱱᱟ, ᱟᱯᱮ ᱚᱱᱟ ᱯᱮ ᱞᱟᱹᱭ ᱛᱟᱵᱚᱱᱟ᱾ ᱠᱚᱢᱮᱱᱴ ᱞᱮᱠᱟᱛᱮ, ᱟᱨ ᱵᱟᱝ ᱡᱟᱦᱟᱸ ᱩᱭᱦᱟᱹᱨ ᱵᱤᱪᱟᱹᱨ ᱛᱟᱵᱚᱱ ᱯᱮ, ᱟᱯᱟᱱ ᱟᱹᱯᱤᱱᱟᱜ ᱵᱤᱪᱟᱹᱨ ᱫᱚ ᱟᱯᱟᱱ ᱟᱹᱯᱤᱱ ᱴᱷᱮᱱ ᱜᱮ ᱟᱫᱚᱜᱼᱟ᱾ ᱴᱷᱤᱠ ᱜᱮᱭᱟ, ᱛᱟᱵᱚᱱ ᱢᱟ ᱡᱚᱦᱟᱨ ᱜᱮ᱾